ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛ ᱟᱵᱚ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱥᱟᱢᱮᱞᱟᱭ ᱠᱷᱚᱵᱚᱨ ᱠᱚ᱾ ᱦᱚᱞᱟ ᱡᱷᱟᱲᱠᱷᱚᱸᱰ ᱨᱮᱱᱟᱜ ᱡᱟᱢᱛᱟᱲᱟ ᱜᱟᱱᱫᱷᱤ ᱢᱚᱭᱫᱟᱱ ᱨᱮ ᱥᱤᱫᱩ ᱠᱟᱹᱱᱦᱩ ᱢᱩᱨᱢᱩ ᱥᱮᱵᱟ ᱥᱚᱢᱤᱛᱤ ᱨᱮᱱ ᱠᱟᱹᱢᱤᱭᱟᱹ ᱠᱚᱣᱟᱜ ᱢᱤᱫᱴᱟᱝ ᱫᱩᱯᱲᱩᱵ ᱛᱟᱦᱮᱸ ᱠᱟᱱᱟ᱾ ᱚᱱᱟ ᱫᱩᱯᱲᱩᱵ ᱨᱮ ᱡᱮᱮᱢᱮᱢ ᱯᱟᱨᱴᱤ ᱨᱮᱱ ᱠᱟᱹᱢᱤᱭᱟᱹ ᱟᱱᱚᱱᱫ ᱴᱩᱰᱩ ᱞᱟᱹᱭ ᱠᱮᱫᱟᱭ, ᱫᱟᱨᱟᱭ ᱠᱟᱱ 9 ᱟᱜᱚᱥᱴ ᱦᱤᱞᱳᱜ ᱵᱤᱥᱥᱚ ᱟᱹᱫᱤᱵᱟᱹᱥᱤ ᱫᱤᱵᱚᱥ ᱡᱟᱢᱛᱟᱲᱟ ᱜᱟᱱᱫᱷᱤ ᱢᱚᱭᱫᱟᱱ ᱨᱮᱠᱚ ᱢᱟᱱᱟᱣᱟ, ᱮᱞᱟᱦᱟᱵᱟᱫ ᱵᱮᱝᱠ ᱥᱟᱢᱟᱝ ᱨᱮ᱾ ᱥᱤᱫᱩ ᱠᱟᱹᱱᱦᱩᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱠᱚ ᱩᱰᱷᱟᱹᱣ ᱥᱟᱹᱜᱩᱱᱟ᱾ ᱥᱤᱫᱩ ᱠᱟᱹᱱᱦᱩ ᱢᱩᱨᱢᱩ ᱥᱮᱵᱟ ᱥᱚᱢᱤᱛᱤ ᱨᱮᱱ ᱟᱭᱢᱟ ᱠᱟᱹᱢᱤᱭᱟᱹ ᱠᱚᱣᱟᱜ ᱠᱟᱛᱷᱟ ᱞᱮᱠᱟᱛᱮ ᱵᱟᱰᱟᱭ ᱟᱠᱟᱱᱟ, ᱚᱱᱟ ᱩᱰᱷᱟᱹᱣ ᱥᱟᱹᱜᱩᱱ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱡᱷᱟᱲᱠᱷᱚᱸᱰ ᱨᱮᱱ ᱥᱤᱮᱢ ᱦᱮᱢᱚᱱᱛ ᱥᱚᱨᱮᱱ ᱥᱟᱶᱛᱮ ᱥᱤᱵᱩ ᱥᱚᱨᱮᱱ ᱦᱚᱸ ᱥᱮᱴᱮᱨ ᱠᱤᱱ ᱛᱟᱦᱮᱱᱟ᱾ ᱥᱤᱫᱩ ᱠᱟᱹᱱᱦᱩ ᱥᱮ ᱟᱵᱚ ᱢᱟᱦᱟᱯᱩᱨᱩᱥ ᱨᱮ ᱟᱥᱛᱷᱟ ᱫᱚᱦᱚᱭ ᱦᱚᱲ ᱠᱟᱹᱱᱟᱹᱧ᱾ ᱱᱩᱠᱤᱱ ᱥᱤᱫᱩ ᱠᱟᱹᱱᱦᱩ ᱢᱟᱲᱟᱝ ᱫᱚ 1984 ᱨᱮ ᱪᱟᱧᱪᱟᱞᱟ ᱢᱚᱱᱫᱤᱨ ᱴᱷᱮᱱ ᱠᱤᱱ ᱚᱱᱟ ᱢᱳᱲ ᱨᱮ ᱥᱤᱯᱷᱴ ᱛᱟᱦᱮᱸ ᱠᱟᱱᱟ᱾ ᱢᱮᱱᱠᱷᱟᱱ ᱛᱮᱦᱮᱧ ᱚᱸᱰᱮ ᱨᱳᱰ ᱪᱚᱣᱲᱤᱠᱚᱨᱚᱱ ᱦᱩᱭᱩᱜ ᱠᱟᱱᱟ, ᱳᱵᱷᱟᱨ ᱵᱨᱤᱡᱽ ᱵᱮᱱᱟᱜ ᱠᱟᱱᱟ, ᱚᱱᱟ ᱠᱷᱟᱹᱛᱤᱨ ᱛᱮ ᱚᱸᱰᱮ ᱠᱷᱚᱱ ᱱᱚᱰᱮ ᱥᱤᱯᱷᱴ ᱦᱩᱭᱩᱜ ᱠᱟᱱᱟ᱾ ᱟᱫᱚ ᱛᱮᱦᱮᱧ ᱫᱚ ᱛᱚᱛᱠᱟᱞ ᱚᱸᱰᱮ ᱠᱷᱚᱱ ᱱᱚᱰᱮ ᱞᱮ ᱥᱮᱴᱮᱨ ᱟᱠᱟᱫ ᱠᱤᱱᱟᱹ᱾ ᱱᱚᱣᱟ ᱨᱮᱭᱟᱜ ᱠᱟᱨᱟᱢ, ᱪᱷᱟᱹᱴᱭᱟᱹᱨ ᱠᱟᱨᱟᱢ, ᱢᱟᱨᱟᱝ ᱯᱮᱲᱟ ᱟᱵᱚᱨᱮᱱ ᱯᱨᱚᱫᱮᱥ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱥᱟᱶ ᱜᱟᱞᱢᱟᱨᱟᱣ ᱦᱩᱭ ᱠᱟᱱᱟ, ᱥᱟᱶᱛᱮ ᱜᱩᱨᱩᱡᱤ ᱥᱟᱶ ᱦᱚᱸ ᱜᱟᱞᱢᱟᱨᱟᱣ ᱦᱩᱭ ᱠᱟᱱᱟ᱾ ᱩᱱᱠᱤᱱ ᱠᱤᱱ ᱢᱮᱱ ᱟᱠᱟᱫᱼᱟ ᱟᱜᱚᱥᱴ ᱢᱟᱹᱦᱱᱟᱹ ᱨᱮᱭᱟᱜ 8-9 ᱛᱟᱹᱨᱤᱠᱷ ᱨᱮ ᱫᱚᱦᱚᱭ ᱯᱮ᱾ ᱛᱮᱦᱮᱧ ᱡᱷᱟᱲᱠᱷᱚᱸᱰ ᱨᱮᱱᱟᱜ ᱫᱩᱢᱠᱟ ᱪᱚᱠ ᱨᱮ ᱟᱹᱫᱤᱵᱟᱹᱥᱤ ᱡᱩᱣᱟᱹᱱ ᱠᱚ ᱵᱤᱨ ᱵᱟᱱᱴᱟ ᱥᱤᱫᱩ ᱠᱟᱹᱱᱦᱩ ᱢᱩᱨᱢᱩ ᱛᱤᱠᱤᱱᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱠᱚ ᱩᱰᱷᱟᱹᱣ ᱥᱟᱹᱜᱩᱱ ᱠᱮᱫᱟ᱾ ᱚᱱᱟ ᱢᱩᱴᱷᱟᱹᱱ ᱩᱰᱷᱟᱹᱣ ᱥᱟᱹᱜᱩᱱ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱜᱟᱢᱟᱱᱤᱭᱚᱞ ᱦᱟᱸᱥᱫᱟ ᱥᱟᱶᱛᱮ ᱟᱨᱦᱚᱸ ᱟᱭᱢᱟ ᱜᱟᱹᱠᱷᱩᱲᱟᱱ ᱜᱚᱢᱠᱮ ᱠᱚ᱾ ᱰᱟᱠᱛᱟᱨ ᱥᱩᱥᱤᱞ ᱢᱟᱨᱟᱱᱰᱤᱭᱟᱜ ᱢᱮᱱ, ᱥᱤᱫᱩ ᱠᱟᱹᱱᱦᱩ, ᱪᱟᱸᱫᱽ ᱵᱷᱟᱹᱭᱨᱚᱵ, ᱯᱷᱩᱞᱟᱹ ᱡᱷᱟᱱᱚ ᱛᱟᱠᱚ ᱫᱚ ᱫᱤᱥᱚᱢ ᱯᱷᱩᱨᱜᱟᱹᱞ ᱞᱟᱹᱜᱤᱫ ᱛᱮ ᱡᱤᱣᱤ ᱠᱚ ᱟᱞᱟᱭ ᱟᱠᱟᱫᱟ᱾ ᱩᱱᱠᱩ ᱫᱚ 15 ᱡᱩᱞᱟᱭ 1855 ᱥᱟᱹᱦᱤᱛ ᱨᱮ ᱯᱩᱭᱞᱩ ᱢᱚᱦᱮᱥᱯᱩᱨ ᱠᱷᱚᱱ ᱦᱩᱞᱥᱟᱹᱭ ᱠᱚ ᱮᱛᱚᱦᱚᱵ ᱞᱮᱫᱟ᱾ ये जो घटनाएं हैं, बीते हुए घटनाएं हैं, जिनको हम इतिहास के रूप में याद करते हैं, आज के दिन में कल की जो घटना है, जो आने वाले पीढ़ी को एक संदेश देती है, उसको हम भूल जाते हैं या उनको लोगों को हम लोग नहीं बताते हैं। बहुत दिन की पहले की बात नहीं है, अभी कल ही परसों की बात है। ये जो यहाँ के जो एसपीटी टेनेंसी एक्ट बदलने की जो कोशिश हुई थी बीते सरकार में, उस कानून को नहीं बदलने के जो दबाव डाला गया था, दुमका में एक बड़ी घटना हुई थी। यहाँ कहीं हमारे पीछे जो लड़के लोग खड़े हैं, ये इनके उस वक्त के हीरो हैं और उस इतिहास को उन्होंने लिखा। इनकी भी तारीख लोग आज याद नहीं करते हैं, उस घटना को भी। तो आज के दिन में एक विशेष दिन, हम अभी के समय को याद करते हुए और बीते 1855 में जो भारत की आज़ादी ᱥᱤᱫᱷᱩ, ᱠᱟᱹᱱᱩ, ᱪᱟᱸᱫᱽ, ᱵᱷᱟᱹᱭᱨᱚᱵ, ᱯᱷᱩᱞᱟᱹ, ᱡᱷᱟᱱᱚ ᱥᱟᱶᱛᱮ ᱮᱱ ᱦᱤᱞᱳᱜ ᱨᱮᱱ ᱟᱹᱰᱤ ᱟᱭᱢᱟ ᱦᱩᱞᱥᱟᱹᱭ ᱡᱟᱦᱟᱸᱭ ᱠᱚ ᱮᱛᱚᱦᱚᱵ ᱞᱮᱫᱟ, ᱡᱟᱦᱟᱸᱭ ᱥᱟᱱᱛᱟᱲ ᱵᱚᱭᱦᱟ ᱠᱚ, ᱩᱱᱠᱩ ᱤᱱᱟᱹ ᱦᱤᱞᱳᱜ ᱦᱩᱞᱥᱟᱹᱭ ᱠᱚ ᱮᱛᱚᱦᱚᱵ ᱞᱮᱫ ᱛᱮ ᱟᱵᱚ ᱱᱤᱛᱚᱜ ᱯᱷᱩᱨᱜᱟᱹᱞ ᱵᱚᱱ ᱧᱟᱢ ᱟᱠᱟᱫᱟ᱾ ᱟᱨ ᱱᱚᱣᱟ ᱩᱱᱠᱩᱣᱟᱜ ᱦᱩᱞ ᱤᱫᱤ ᱠᱟᱛᱮ ᱟᱨᱦᱚᱸ ᱡᱟᱹᱥᱛᱤ ᱠᱟᱭᱛᱮ ᱱᱤᱛ ᱵᱚᱱ ᱵᱟᱰᱟᱭᱟ᱾ ᱚᱱᱟ ᱞᱟᱹᱜᱤᱫ ᱱᱤᱛᱚᱜ ᱤᱧ ᱥᱟᱞᱟᱜ ᱞᱟᱭᱤᱵᱷ ᱨᱮ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱮᱝᱠᱟᱨ ᱞᱚᱫᱚᱢ ᱢᱩᱨᱢᱩ᱾ ᱦᱮᱸ ᱞᱚᱫᱚᱢ, ᱤᱱᱟᱹ ᱦᱤᱞᱳᱜ ᱡᱟᱦᱟᱸ ᱦᱩᱞ ᱠᱚ ᱮᱛᱚᱦᱚᱵ ᱞᱮᱫᱟ, ᱡᱟᱦᱟᱸ ᱠᱷᱟᱹᱛᱤᱨ ᱟᱵᱚ ᱱᱤᱛᱚᱜ ᱵᱷᱟᱨᱚᱛ ᱫᱤᱥᱚᱢ ᱯᱷᱩᱨᱜᱟᱹᱞ ᱟᱠᱟᱱ ᱛᱟᱵᱚᱱᱟ, ᱤᱱᱟᱹ ᱦᱤᱞᱳᱜ ᱦᱩᱞ ᱚᱠᱚᱭ ᱵᱤᱨᱩᱫᱷ ᱨᱮ ᱛᱟᱦᱮᱸ ᱠᱟᱱᱟ ᱥᱮ ᱪᱮᱫ ᱞᱮᱠᱟᱛᱮ ᱠᱚ ᱮᱛᱚᱦᱚᱵ ᱠᱮᱫᱟ, ᱪᱤᱠᱟᱹ ᱨᱮᱠᱚ ᱩᱭᱦᱟᱹᱨ ᱞᱮᱫᱼᱟ ᱦᱩᱞ ᱨᱮᱱᱟᱜ? ᱟᱹᱰᱤ ᱱᱟᱯᱟᱭ ᱠᱩᱠᱞᱤ᱾ ᱯᱳᱭᱞᱳ ᱨᱮᱜᱮᱧ ᱞᱟᱹᱭ ᱞᱮᱜᱮ, ᱦᱩᱞ ᱨᱮᱱᱟᱜ ᱢᱤᱫᱴᱟᱝ ᱟᱹᱰᱤ ᱜᱟᱹᱦᱤᱨ ᱟᱨ ᱦᱟᱦᱟᱲᱟᱜ ᱢᱤᱫᱴᱟᱝ ᱱᱟᱜᱟᱢ ᱢᱮᱱᱟᱜᱼᱟ᱾ ᱡᱟᱦᱟᱸ ᱞᱮᱠᱟ ᱟᱵᱚ ᱤᱝᱨᱮᱡᱽ ᱵᱤᱨᱩᱫᱷ ᱨᱮ ᱱᱚᱣᱟ ᱞᱟᱹᱲᱦᱟᱹᱭ ᱠᱟᱱᱟ, ᱴᱷᱤᱠ ᱚᱱᱟ ᱠᱷᱚᱱᱟᱜ ᱦᱚᱸ ᱡᱟᱹᱥᱛᱤ ᱡᱟᱦᱟᱸᱭ ᱡᱚᱢᱤᱫᱟᱨ, ᱡᱳᱛᱫᱟᱨ, ᱢᱚᱦᱟᱡᱚᱱ ᱠᱚᱠᱚ ᱛᱟᱦᱮᱸ ᱠᱟᱱᱟ, ᱡᱟᱦᱟᱸᱭ ᱟᱵᱚ ᱵᱤᱨᱩᱫᱷ ᱨᱚᱰᱚᱡ ᱠᱚᱪᱞᱚᱱ ᱠᱚ ᱮᱛᱚᱦᱚᱵ ᱞᱮᱫᱟ, ᱡᱟᱦᱟᱸᱭ ᱫᱚ ᱟᱵᱚ ᱚᱲᱟᱜ ᱨᱮᱱ ᱢᱟᱹᱭ, ᱫᱟᱹᱭ, ᱜᱚ, ᱟᱭᱳ ᱥᱟᱱᱟᱢ ᱠᱚ ᱡᱟ ᱤᱪᱪᱷᱟᱹ ᱛᱟᱹᱭ ᱩᱱᱠᱩ ᱥᱟᱞᱟᱜ ᱢᱤᱫᱴᱟᱝ ᱵᱮᱣᱦᱟᱨ ᱦᱩᱭᱩᱜ ᱠᱟᱱ ᱛᱟᱦᱮᱸᱫ᱾ ᱟᱨ ᱦᱚᱸᱜᱼᱚ ᱱᱚᱣᱟ ᱠᱚ ᱥᱟᱱᱟᱢ ᱵᱤᱨᱩᱫᱷ ᱨᱮᱜᱮ ᱡᱟᱦᱟᱸ ᱞᱟᱹᱲᱦᱟᱹᱭ ᱢᱤᱫᱴᱟᱝ ᱛᱚᱸᱜᱮ ᱞᱮᱱᱟ᱾ ᱟᱨ ᱟᱵᱚᱣᱟᱜ ᱦᱩᱞ ᱫᱚ ᱠᱷᱟᱹᱞᱤ ᱢᱤᱫ ᱫᱤᱱ ᱛᱮᱫᱚ ᱵᱟᱝ ᱮᱦᱚᱵ ᱟᱠᱟᱱᱟ᱾ ᱚᱱᱮ ᱡᱮ ᱩᱱᱟᱹᱜ ᱫᱤᱱ ᱢᱤᱫ ᱞᱮᱛᱟᱲ ᱚᱱᱟ ᱥᱟᱥᱮᱛ ᱥᱟᱦᱟᱣ ᱥᱟᱦᱟᱣ ᱛᱮ ᱡᱟᱦᱟᱸ ᱚᱠᱛᱚ ᱥᱟᱥᱮᱛ ᱨᱮᱱᱟᱜ ᱵᱟᱸᱫ ᱟᱲᱮ ᱨᱟᱹᱯᱩᱫ ᱩᱛᱟᱹᱨ ᱞᱮᱱᱟ, ᱩᱱ ᱚᱠᱛᱚ ᱱᱚᱣᱟ ᱦᱩᱞ ᱨᱮᱱᱟᱜ ᱠᱷᱮᱭᱟᱢ ᱟᱵᱚᱣᱟᱜ ᱢᱚᱱᱮ ᱨᱮᱦᱚᱸ ᱡᱟᱜᱟᱣ ᱞᱮᱱᱟ᱾ ᱩᱱ ᱚᱠᱛᱚ ᱥᱤᱫᱩ ᱠᱟᱹᱱᱦᱩ, ᱪᱟᱸᱫᱽ ᱵᱷᱟᱹᱭᱨᱚᱵ, ᱯᱷᱩᱞᱳ ᱡᱷᱟᱱᱚᱣᱟᱜ ᱟᱹᱭᱩᱨ ᱛᱮ ᱡᱟᱦᱟᱸ ᱦᱩᱞᱥᱟᱹᱭ ᱮᱛᱚᱦᱚᱵ ᱞᱮᱱᱟ, ᱟᱨ ᱱᱚᱣᱟ ᱨᱮᱱᱟᱜ ᱮᱛᱚᱦᱚᱵ ᱜᱮ ᱛᱟᱦᱮᱸ ᱠᱟᱱᱟ 30 ᱡᱩᱱ ᱦᱩᱞ ᱢᱟᱦᱟ, ᱢᱮᱱᱫᱚ ᱮᱱᱦᱤᱞᱳᱜ ᱵᱷᱚᱜᱽᱱᱟᱰᱤ ᱵᱟᱲᱮ ᱵᱩᱴᱟᱹ ᱨᱮ ᱫᱩᱲᱩᱵ ᱠᱟᱛᱮᱫ ᱥᱟᱭ ᱥᱟᱥᱟᱭ ᱥᱟᱱᱛᱟᱲ ᱡᱟᱣᱨᱟ ᱠᱟᱛᱮ ᱚᱸᱰᱮ ᱠᱚ ᱜᱟᱞᱢᱟᱨᱟᱣ ᱜᱚᱴᱟ ᱞᱮᱫᱟ᱾ ᱟᱨ ᱩᱱ ᱥᱚᱢᱚᱭ ᱠᱳᱞᱠᱟᱛᱟ ᱵᱚᱲᱚᱞᱟᱴ ᱴᱷᱮᱱ ᱱᱚᱣᱟ ᱠᱟᱛᱷᱟ ᱞᱟᱹᱭ ᱞᱟᱹᱜᱤᱫ ᱛᱮᱠᱚ ᱛᱟᱲᱟᱢ ᱞᱮᱫᱟ᱾ ᱟᱨ ᱦᱚᱸᱜᱼᱚᱭ ᱱᱚᱣᱟ ᱛᱟᱲᱟᱢ, ᱢᱮᱱᱫᱚ ᱦᱚᱸᱜᱼᱚᱭ ᱡᱮ ᱠᱟᱛᱷᱟ ᱞᱟᱹᱭ ᱥᱚᱫᱚᱨ ᱞᱟᱹᱜᱤᱫ ᱵᱚᱲᱚᱞᱟᱴ ᱴᱷᱮᱱ ᱠᱚ ᱛᱟᱲᱟᱢ ᱟᱠᱟᱫ ᱛᱟᱦᱮᱸᱫ, ᱟᱨ ᱚᱱᱟ ᱦᱚᱨ ᱵᱤᱨ ᱨᱮ ᱡᱟᱦᱟᱸ ᱡᱟᱸᱜᱮ ᱫᱟᱨᱟᱢ ᱦᱮᱡ ᱞᱮᱱᱟ, ᱩᱱ ᱚᱠᱛᱚ ᱨᱮᱜᱮ ᱱᱚᱣᱟ ᱞᱟᱹᱲᱦᱟᱹᱭ ᱫᱚ ᱮᱛᱚᱦᱚᱵ ᱟᱠᱟᱱ ᱛᱟᱦᱮᱸᱫ᱾ ᱢᱮᱱᱠᱷᱟᱱ ᱡᱚᱛᱚ ᱠᱷᱚᱱ ᱦᱟᱦᱟᱲᱟᱜ ᱠᱟᱛᱷᱟ ᱦᱩᱭᱩᱜ ᱠᱟᱱᱟ ᱱᱚᱣᱟ, ᱡᱮ ᱦᱚᱸᱜᱼᱚᱭ ᱡᱮ ᱛᱤᱦᱤᱧ ᱰᱮᱯᱩᱴᱮᱥᱚᱱ, ᱵᱷᱚᱫᱨᱚ ᱥᱚᱢᱟᱡᱽ ᱨᱮ ᱰᱮᱯᱩᱴᱮᱥᱚᱱ ᱨᱮᱱᱟᱜ ᱠᱟᱛᱷᱟ ᱵᱚᱱ ᱧᱮᱞ ᱧᱟᱢ ᱮᱫᱟ, ᱱᱚᱣᱟ ᱯᱨᱚᱛᱷᱚᱢᱚᱛᱚ ᱥᱟᱱᱛᱟᱲ ᱥᱚᱢᱟᱡᱽ ᱨᱮᱜᱮ ᱱᱚᱣᱟ ᱰᱮᱯᱩᱴᱮᱥᱚᱱ ᱨᱮᱱᱟᱜ ᱠᱷᱮᱭᱟᱢ ᱦᱮᱡ ᱞᱮᱱᱟ, ᱡᱟᱦᱟᱸ ᱫᱚ ᱚᱱᱟ ᱦᱩᱞ ᱨᱮᱱᱟᱜ ᱦᱚᱸᱜᱼᱚᱭ ᱱᱚᱣᱟ ᱱᱟᱜᱟᱢ ᱧᱮᱞ ᱠᱟᱛᱮ ᱵᱚᱱ ᱵᱟᱰᱟᱭ ᱧᱟᱢᱟ᱾ ᱟᱨ ᱛᱤᱦᱤᱧ ᱡᱟᱦᱟᱸᱭ ᱤᱝᱨᱮᱡᱽ ᱠᱚ ᱟᱵᱚ ᱵᱷᱟᱨᱚᱛ ᱫᱤᱥᱚᱢ ᱨᱮ ᱵᱟᱹᱱᱩᱜ ᱠᱚᱣᱟ, ᱢᱮᱱᱠᱷᱟᱱ ᱩᱱᱠᱩ ᱤᱝᱨᱮᱡᱽ ᱨᱩᱯᱤ ᱦᱚᱸ ᱠᱤᱪᱷᱩ ᱜᱟᱱ ᱢᱮᱱᱟᱜ ᱟᱠᱚ ᱜᱮᱭᱟ, ᱡᱟᱦᱟᱸᱭ ᱠᱚᱫᱚ ᱛᱤᱦᱤᱧ ᱦᱚᱸ ᱟᱵᱚ ᱪᱮᱛᱟᱱ ᱨᱮ ᱱᱚᱝᱠᱟᱱᱟᱜ ᱨᱚᱰᱚᱡ ᱠᱚᱪᱞᱚᱱ ᱥᱮ ᱪᱟᱞᱟᱜ ᱠᱟᱱ ᱜᱮᱭᱟ, ᱢᱤᱫ ᱞᱮᱛᱟᱲ ᱚᱱᱦᱮᱲᱟ ᱪᱟᱞᱟᱜ ᱠᱟᱱᱟ, ᱟᱭᱢᱟ ᱞᱮᱠᱟ ᱠᱟᱛᱮ ᱛᱤᱦᱤᱧ ᱱᱟᱦᱟᱪᱟᱨ ᱪᱟᱞᱟᱜ ᱠᱟᱱᱟ᱾ ᱢᱮᱱᱠᱷᱟᱱ ᱱᱚᱣᱟ ᱵᱤᱨᱩᱫᱽ ᱨᱮ ᱱᱤᱛ ᱟᱨᱦᱚᱸ ᱦᱩᱞ ᱞᱟᱹᱠᱛᱤᱜ ᱠᱟᱱᱟ, ᱱᱚᱝᱠᱟᱱᱟᱜ ᱩᱭᱦᱟᱹᱨ ᱵᱷᱟᱵᱽᱱᱟ ᱧᱮᱞᱚᱜᱚᱜ ᱠᱟᱱᱟ᱾ ᱪᱟᱹᱨᱤᱭᱟᱹ ᱠᱚᱬ ᱠᱷᱚᱱ ᱜᱮ ᱟᱭᱢᱟ ᱜᱟᱶᱛᱟ ᱠᱚ ᱱᱚᱝᱠᱟ ᱢᱤᱫ ᱥᱟᱶᱛᱮ ᱛᱤᱸᱜᱩ ᱫᱟᱨᱟᱢ ᱠᱟᱛᱮ ᱦᱩᱞ ᱨᱮᱱᱟᱜ ᱠᱚ ᱠᱩᱨᱩᱢᱩᱴᱩᱭᱮᱫᱟ, ᱢᱮᱱᱠᱷᱟᱱ ᱜᱟᱶᱛᱟ ᱟᱹᱰᱤ ᱡᱟᱹᱥᱛᱤ ᱠᱟᱱᱟ, ᱡᱟᱦᱟᱸ ᱠᱷᱟᱹᱛᱤᱨ ᱛᱮ ᱱᱚᱣᱟ ᱦᱩᱞᱥᱟᱹᱭ ᱵᱟᱝ ᱛᱚᱨᱟᱣ ᱨᱟᱠᱟᱵ ᱠᱟᱱᱟ᱾ ᱟᱨ ᱚᱱᱟ ᱠᱷᱚᱱᱟᱜ ᱦᱚᱸ ᱟᱨ ᱢᱤᱫᱴᱟᱝ ᱢᱟᱨᱟᱝ ᱠᱟᱛᱷᱟ ᱠᱟᱱᱟ, ᱛᱤᱦᱤᱧ ᱡᱚᱛᱚ ᱦᱚᱲᱟᱜ ᱵᱷᱮᱜᱟᱨ ᱵᱷᱮᱜᱟᱨ ᱟᱭᱰᱤᱭᱳᱞᱚᱡᱤ ᱦᱩᱭ ᱠᱟᱱᱟ᱾ ᱟᱨ ᱚᱱᱟ ᱠᱷᱚᱱ ᱦᱚᱸ ᱟᱨᱚ ᱢᱤᱫᱴᱟᱝ ᱡᱟᱦᱟᱸ ᱠᱟᱛᱷᱟ ᱠᱟᱱᱟ ᱡᱮ ᱛᱤᱦᱤᱧ ᱥᱟᱹᱨᱭᱟᱹᱲ ᱵᱟᱹᱱᱩᱜ ᱟᱠᱟᱫᱟ᱾ ᱢᱤᱫᱴᱟᱝ ᱜᱟᱶᱛᱟ ᱥᱟᱹᱨᱭᱟᱹᱲ ᱡᱮ ᱛᱟᱦᱮᱱ ᱛᱟᱭᱟ, ᱚᱱᱟ ᱥᱟᱹᱨᱭᱟᱹᱲ ᱦᱚᱨ ᱛᱮᱭ ᱛᱟᱲᱟᱢᱟ, ᱛᱤᱦᱤᱧ ᱚᱱᱟ ᱵᱟᱹᱱᱩᱜ ᱟᱠᱟᱫᱟ, ᱡᱟᱦᱟᱸ ᱠᱷᱟᱹᱛᱤᱨ ᱛᱮ ᱵᱷᱤᱱ ᱵᱷᱟᱜᱚᱲ ᱜᱟᱶᱛᱟ ᱠᱚ ᱧᱮᱞᱚᱜᱚᱜ ᱠᱟᱱᱟ᱾ ᱟᱨ ᱛᱤᱦᱤᱧᱟᱜ ᱦᱩᱞ ᱵᱩᱥᱩᱵ ᱥᱮᱸᱜᱮᱞ ᱞᱮᱠᱟ ᱡᱳᱞ ᱠᱟᱛᱮ ᱫᱷᱟᱹᱣ ᱢᱮᱱᱛᱮ ᱟᱹᱲᱤᱡ ᱜᱚᱫᱚᱜ ᱠᱟᱱᱟ᱾ ᱦᱮᱸ ᱞᱚᱫᱚᱢ, ᱢᱮᱱᱠᱷᱟᱱ ᱱᱟᱦᱟᱜ ᱢᱟ ᱦᱩᱞ ᱢᱟ ᱞᱟᱹᱠᱛᱤ ᱠᱟᱱᱟ, ᱢᱮᱱᱠᱷᱟᱱ ᱦᱩᱞ ᱨᱮᱱᱟᱜ ᱡᱟᱦᱟᱸ ᱠᱟᱛᱷᱟ ᱟᱢᱮᱢ ᱞᱟᱹᱭᱮᱫ ᱛᱟᱦᱮᱱᱟ, ᱚᱱᱟ ᱟᱫᱷᱟ ᱟᱫᱷᱟ ᱯᱟᱞᱮᱢ ᱫᱚᱦᱚ ᱠᱮᱜᱼᱟ᱾ ᱡᱟᱦᱟᱸ ᱦᱩᱞ ᱠᱚ ᱪᱟᱞᱟᱜ ᱠᱟᱱ ᱛᱟᱦᱮᱱᱟ, ᱤᱱᱟᱹ ᱛᱟᱭᱚᱢ ᱪᱮᱫ ᱦᱩᱭᱮᱱᱟ? ᱪᱤᱠᱟᱹ ᱞᱮᱠᱟᱨᱮ ᱤᱝᱨᱮᱡᱽ ᱵᱤᱨᱩᱫᱽᱫᱷᱚ ᱛᱚᱵᱮ ᱞᱟᱹᱲᱦᱟᱹᱭ ᱫᱚ ᱦᱩᱭᱮᱱᱟ? ᱦᱮᱸ, ᱚᱱᱮ ᱡᱮ ᱠᱳᱞᱠᱟᱛᱟ ᱠᱚ ᱛᱟᱲᱟᱢ ᱟᱠᱟᱫ ᱛᱟᱦᱮᱸᱫ ᱵᱚᱲᱚᱞᱟᱴ ᱵᱟᱰᱟᱭ ᱦᱚᱪᱚ ᱞᱟᱹᱜᱤᱫ, ᱚᱱᱟ ᱛᱟᱭᱚᱢ ᱟᱭᱢᱟ ᱡᱚᱢᱤᱫᱟᱨ, ᱡᱳᱛᱫᱟᱨ, ᱢᱚᱦᱟᱡᱚᱱ ᱥᱮ ᱩᱱᱠᱩ ᱡᱟᱦᱟᱸᱭ ᱱᱤᱛ ᱟᱵᱚ ᱵᱟᱢᱲᱮ ᱵᱚᱱ ᱢᱮᱛᱟᱣ ᱠᱚ ᱠᱟᱱ, ᱩᱱᱠᱩ ᱠᱚ ᱩᱱ ᱚᱠᱛᱚ ᱫᱚ ᱯᱩᱞᱤᱥ ᱪᱟᱹᱠᱨᱤ ᱠᱚ ᱮᱢᱟᱣᱟᱫ ᱠᱚ ᱛᱟᱦᱮᱸᱫ, ᱫᱟᱨᱚᱜᱟ ᱪᱟᱹᱠᱨᱤ ᱠᱚ ᱮᱢᱟᱣᱟᱫ ᱠᱚ ᱛᱟᱦᱮᱸᱫ, ᱦᱟᱯ ᱯᱮᱱᱴ ᱦᱚᱨᱚᱜ ᱠᱟᱛᱮ ᱡᱟᱦᱟᱸᱭ ᱠᱚᱫᱚ ᱩᱱ ᱚᱠᱛᱚ ᱠᱚ ᱰᱤᱭᱩᱴᱤ ᱛᱟᱦᱮᱸᱫ᱾ ᱛᱚ ᱴᱷᱤᱠ ᱩᱱᱠᱩ ᱟᱫᱚ ᱡᱟᱸᱜᱮ ᱫᱟᱨᱟᱢ ᱨᱮᱠᱚ ᱛᱤᱸᱜᱩᱭᱮᱱᱟ᱾ ᱢᱚᱦᱮᱥ ᱫᱟᱨᱚᱜᱟ ᱠᱷᱚᱱᱟᱜ ᱵᱚᱱ ᱮᱦᱚᱵ ᱞᱮᱠᱷᱟᱱ ᱡᱟᱦᱟᱸᱭ ᱜᱮ ᱢᱤᱫ ᱞᱮᱛᱟᱲ, ᱟᱫᱚ ᱩᱱᱠᱩ ᱠᱚᱣᱟᱜ ᱢᱤᱫᱴᱟᱝ ᱪᱟᱯ ᱦᱮᱡ ᱮᱱᱟ᱾ ᱛᱟᱦᱞᱮ ᱩᱱᱠᱩ ᱤᱝᱨᱮᱡᱽ ᱠᱚᱣᱟᱜ ᱞᱩᱛᱩᱨ ᱨᱮ ᱢᱤᱫᱴᱟᱝ ᱯᱷᱟᱞᱛᱩ ᱢᱤᱫᱴᱟᱝ ᱢᱟᱱᱛᱟᱨ ᱠᱚ ᱚᱝ ᱠᱮᱫᱟ ᱡᱮ ᱟᱯᱮ ᱵᱤᱨᱩᱫᱽ ᱨᱮ ᱞᱟᱹᱲᱦᱟᱹᱭ ᱞᱟᱹᱜᱤᱫ ᱛᱮ ᱱᱚᱝᱠᱟ ᱱᱩᱠᱩ ᱠᱩᱨᱩᱢᱩᱴᱩ ᱠᱟᱛᱮ ᱠᱚ ᱦᱤᱡᱩᱜ ᱠᱟᱱᱟ᱾ ᱛᱟᱦᱞᱮ ᱟᱫᱚ ᱤᱝᱨᱮᱡᱽ ᱦᱚᱸ ᱛᱟᱦᱞᱮ ᱩᱱᱠᱩᱣᱟᱜ ᱠᱟᱛᱷᱟ ᱨᱮ ᱯᱟᱹᱛᱭᱟᱹᱣ ᱠᱟᱛᱮ ᱥᱟᱱᱛᱟᱲ ᱥᱟᱞᱟᱜ ᱚᱱᱟ ᱞᱟᱹᱲᱦᱟᱹᱭ ᱛᱚᱨᱟᱣ ᱮᱱᱟ, ᱡᱟᱦᱟᱸ ᱫᱚ ᱢᱤᱫ ᱫᱷᱟᱨᱮ ᱤᱝᱨᱮᱡᱽ ᱠᱚᱣᱟᱜ ᱛᱟᱦᱮᱸᱭᱮᱱᱟ ᱥᱮᱸᱜᱮᱞ ᱥᱟᱨ ᱴᱩᱴᱤ ᱟᱨ ᱥᱟᱱᱛᱟᱲᱟᱜ ᱛᱟᱦᱮᱸᱭᱮᱱᱟ ᱟᱜᱼᱥᱟᱨ ᱟᱨ ᱠᱷᱮᱪᱟ᱾ ᱱᱚᱣᱟ ᱵᱚᱞᱞᱟᱢ ᱠᱚ ᱟᱛᱮ ᱜᱮ ᱱᱚᱣᱟ ᱞᱟᱹᱲᱦᱟᱹᱭ ᱛᱚᱨᱟᱣ ᱤᱫᱤᱭᱮᱱᱟ᱾ ᱢᱮᱱᱠᱷᱟᱱ ᱮᱱ ᱨᱮᱦᱚᱸ ᱥᱮᱸᱜᱮᱞ ᱥᱟᱨ ᱥᱟᱢᱟᱝ ᱨᱮ ᱱᱟᱥᱮᱱᱟᱜ ᱦᱚᱸ ᱥᱟᱱᱛᱟᱲ ᱵᱟᱠᱚ ᱯᱟᱹᱪ ᱟᱠᱟᱱᱟ, ᱪᱮᱫᱟᱜ ᱥᱮ ᱠᱷᱟᱹᱞᱤ ᱵᱤᱪᱟᱹᱨ ᱧᱟᱢ ᱞᱟᱹᱜᱤᱫ ᱛᱮ᱾ ᱟᱨ ᱱᱚᱣᱟ ᱞᱟᱹᱲᱦᱟᱹᱭ ᱡᱮ 15 ᱡᱩᱞᱟᱭ ᱠᱷᱚᱱ ᱮᱛᱚᱦᱚᱵ ᱞᱮᱱᱟ, ᱱᱚᱣᱟ ᱠᱟᱛᱷᱟ ᱫᱚ ᱵᱟᱝ ᱠᱟᱱᱟ᱾ 5 ᱡᱩᱞᱟᱭ ᱠᱷᱚᱱ ᱮᱛᱚᱦᱚᱵ ᱟᱠᱟᱱ ᱛᱟᱦᱮᱸᱫ ᱱᱚᱣᱟ ᱞᱟᱹᱲᱦᱟᱹᱭ, ᱟᱨ ᱚᱱᱟ ᱛᱚᱸᱜᱮ ᱢᱤᱫ ᱥᱟᱞ ᱞᱮᱛᱟᱲ ᱪᱟᱞᱟᱣ ᱟᱠᱟᱱᱟ᱾ ᱟᱹᱰᱤ ᱟᱭᱢᱟ ᱥᱟᱨᱦᱟᱣ ᱞᱚᱫᱚᱢ᱾ ᱟᱵᱚ ᱟᱸᱡᱚᱢ ᱠᱮᱜᱼᱟ ᱵᱚᱱ, ᱤᱱᱟᱹ ᱦᱤᱞᱳᱜ ᱵᱤᱨ ᱥᱤᱫᱩ ᱠᱟᱹᱱᱦᱩ ᱢᱩᱨᱢᱩ ᱥᱟᱶᱛᱮ ᱟᱹᱰᱤ ᱟᱭᱢᱟ ᱦᱩᱞᱜᱟᱹᱨᱤᱭᱟᱹ ᱠᱚ, ᱯᱷᱩᱞᱟᱹ ᱡᱷᱟᱱᱚ ᱥᱟᱶᱛᱮ ᱟᱨᱦᱚᱸ ᱟᱹᱰᱤ ᱟᱭᱢᱟ ᱦᱩᱞᱜᱟᱹᱨᱤᱭᱟᱹ ᱠᱚ ᱦᱩᱞ ᱞᱮᱫ ᱛᱮᱠᱚ ᱱᱟᱦᱟᱜ ᱟᱵᱚ ᱯᱷᱩᱨᱜᱟᱹᱞ ᱵᱷᱟᱨᱚᱛ ᱫᱤᱥᱚᱢ ᱵᱚᱱ ᱧᱟᱢ ᱟᱠᱟᱫᱟ᱾ ᱱᱟᱦᱟᱜ ᱟᱵᱚ ᱱᱚᱣᱟ ᱵᱷᱟᱨᱚᱛ ᱫᱤᱥᱚᱢ ᱨᱮ ᱱᱟᱯᱟᱭ ᱢᱮᱱᱟᱜ ᱵᱚᱱᱟ᱾ ᱟᱨ ᱱᱟᱦᱟᱜ ᱦᱚᱸ ᱦᱩᱞ ᱞᱟᱹᱠᱛᱤ ᱠᱟᱱ ᱛᱟᱵᱚᱱᱟ᱾ ᱢᱮᱱᱠᱷᱟᱱ ᱪᱮᱫ ᱨᱮᱱᱟᱜ ᱦᱩᱞ ᱞᱟᱹᱠᱛᱤ ᱠᱟᱱ ᱛᱟᱵᱚᱱᱟ, ᱚᱱᱟᱜᱮ ᱱᱤᱛ ᱵᱚᱱ ᱧᱮᱞ ᱞᱮᱜᱮ᱾ ᱥᱟᱱᱛᱟᱲ ᱟᱹᱫᱤᱵᱟᱹᱥᱤ ᱠᱚ ᱛᱟᱞᱟᱨᱮ ᱦᱩᱞ ᱢᱟᱦᱟ ᱨᱮᱱᱟᱜ ᱢᱚᱦᱚᱛ ᱫᱚ ᱡᱩᱫᱟᱹ ᱜᱮᱭᱟ᱾ ᱦᱩᱞ ᱢᱟᱦᱟ ᱩᱭᱦᱟᱹᱨ ᱞᱮᱠᱷᱟᱱ ᱜᱮ ᱫᱤᱥᱟᱹ ᱦᱤᱡᱩᱜᱼᱟ 1855 ᱥᱟᱹᱦᱤᱛ 30 ᱡᱩᱱ, ᱵᱤᱨ ᱵᱟᱱᱴᱟ ᱠᱚᱣᱟᱜ ᱢᱟᱭᱟᱢ ᱜᱟᱰᱟ, ᱵᱷᱟᱨᱚᱛ ᱫᱤᱥᱚᱢ ᱯᱷᱩᱨᱜᱟᱹᱞ ᱨᱮᱱᱟᱜ ᱯᱩᱭᱞᱩ ᱞᱟᱹᱲᱦᱟᱹᱭ᱾ ᱛᱮᱦᱮᱧ ᱞᱮᱠᱟᱱ ᱥᱚᱥᱱᱚᱜ ᱨᱮ ᱦᱩᱞ ᱨᱮᱱᱟᱜ ᱞᱟᱹᱭᱟᱹᱨᱤ ᱦᱩᱭ ᱞᱟᱹᱠᱛᱤ ᱠᱟᱱᱟ᱾ ᱟᱵᱚᱣᱟᱜ ᱫᱤᱥᱚᱢ, ᱟᱵᱚᱣᱟᱜ ᱨᱟᱡᱽ, ᱡᱟᱦᱟᱸ ᱠᱩᱠᱢᱩ ᱫᱚ ᱥᱤᱫᱷᱩ ᱠᱟᱹᱱᱦᱩ ᱠᱤᱱ ᱧᱮᱞ ᱞᱮᱫᱟ, ᱢᱮᱱᱠᱷᱟᱱ ᱱᱚᱣᱟ ᱠᱩᱠᱢᱩ ᱱᱤᱛ ᱦᱟᱹᱵᱤᱡ ᱟᱹᱣᱨᱤ ᱯᱩᱨᱟᱹᱜᱼᱟ᱾ ᱱᱤᱛ ᱦᱚᱸ ᱟᱵᱚᱨᱮᱱ ᱛᱤᱨᱞᱟᱹ ᱠᱚ ᱱᱟᱦᱟᱪᱟᱨ ᱦᱚᱪᱚᱜ ᱠᱟᱱᱟ ᱢᱮᱫ ᱥᱟᱢᱟᱝ ᱠᱩᱰᱟᱹᱢ ᱫᱟᱱᱟᱝ ᱨᱮ᱾ ᱱᱤᱛ ᱦᱚᱸ ᱥᱟᱱᱛᱟᱲ ᱠᱚ ᱮᱲᱮ ᱵᱷᱩᱲᱩᱡ ᱦᱚᱪᱚᱜ ᱠᱟᱱᱟ, ᱦᱟᱥᱟ ᱫᱷᱩᱲᱤ ᱠᱷᱚᱱ ᱮᱛᱚᱦᱚᱵ ᱠᱟᱛᱮ ᱚᱞ ᱯᱟᱲᱦᱟᱣ, ᱪᱟᱹᱠᱨᱤ ᱡᱩᱲᱩ ᱨᱮᱦᱚᱸ᱾ ᱛᱤᱱ ᱛᱤᱱ ᱠᱚᱨᱮ ᱦᱩᱞ ᱥᱮᱸᱜᱮᱞ ᱡᱩᱞ ᱨᱟᱠᱟᱵ ᱜᱮᱭᱟ, ᱢᱮᱱᱠᱷᱟᱱ ᱵᱩᱥᱩᱵ ᱥᱮᱸᱜᱮᱞ ᱞᱮᱠᱟ ᱫᱷᱟᱹᱣ ᱢᱮᱱᱛᱮ ᱡᱩᱞ ᱠᱟᱛᱮ ᱟᱨᱦᱚᱸ ᱤᱬᱤᱡ ᱜᱚᱫᱚᱜᱼᱟ᱾ ᱮᱱᱛᱮ ᱠᱷᱟᱱ ᱱᱟᱦᱟᱜ ᱯᱚᱯᱚᱝᱲᱟ ᱡᱟᱹᱱᱤᱡ ᱦᱩᱞ ᱨᱮᱱᱟᱜ ᱞᱟᱹᱭᱟᱹᱨᱤ ᱫᱚ ᱵᱟᱝ ᱠᱚ ᱵᱟᱰᱟᱭᱟ᱾ ᱱᱟᱦᱟᱜ ᱨᱮᱱ ᱥᱟᱱᱛᱟᱲ ᱫᱚ ᱯᱟᱞᱮᱱ ᱠᱚ ᱢᱚᱱᱮ ᱧᱟᱛᱭᱟᱜ ᱛᱟᱯᱟᱢ ᱜᱮ ᱦᱩᱞ ᱫᱚ, ᱥᱟᱶᱛᱟ ᱨᱮᱱ ᱵᱟᱨ ᱵᱚᱭᱦᱟᱜ ᱛᱟᱯᱟᱢ ᱜᱮ ᱦᱩᱞ ᱫᱚ᱾ ᱢᱮᱱᱠᱷᱟᱱ ᱵᱟᱝ, ᱛᱮᱦᱮᱧ ᱞᱮᱠᱟᱱ ᱫᱤᱱ ᱨᱮ ᱦᱩᱞ ᱨᱮᱱᱟᱜ ᱞᱟᱹᱭᱟᱹᱨᱤ ᱦᱩᱭ ᱞᱟᱹᱠᱛᱤ ᱠᱟᱱᱟ ᱟᱯᱱᱟᱨᱟᱜ ᱥᱟᱶᱛᱟ, ᱦᱚᱠ ᱟᱹᱭᱫᱟᱹᱨ, ᱦᱟᱥᱟ ᱫᱷᱩᱲᱤ, ᱡᱩᱲᱩ, ᱞᱟᱡᱟᱣ ᱥᱚᱨᱚᱢ ᱥᱟᱱᱟᱢ ᱵᱟᱧᱪᱟᱣ ᱞᱟᱹᱜᱤᱫ ᱵᱟᱹᱭᱨᱤ ᱥᱟᱞᱟᱜ ᱡᱟᱦᱟᱸ ᱞᱟᱹᱲᱦᱟᱹᱭ ᱦᱩᱭᱩᱜᱼᱟ, ᱚᱱᱟ ᱜᱮ ᱦᱩᱞ ᱫᱚ᱾ ᱟᱵᱚᱣᱟᱜ ᱫᱤᱥᱚᱢ, ᱟᱵᱚᱣᱟᱜ ᱨᱟᱡᱽ ᱧᱟᱢ ᱞᱟᱹᱜᱤᱫ ᱵᱟᱹᱭᱨᱤ ᱵᱤᱨᱩᱫᱽ ᱡᱟᱦᱟᱸ ᱞᱟᱹᱲᱦᱟᱹᱭ, ᱚᱱᱟ ᱜᱮ ᱦᱩᱞ ᱫᱚ᱾ ᱦᱩᱞ ᱫᱚ ᱱᱟᱣᱟ ᱦᱚᱨ ᱰᱟᱦᱟᱨ, ᱦᱩᱞ ᱫᱚ ᱱᱟᱣᱟ ᱡᱩᱜᱮ ᱛᱮᱭᱟᱨ, ᱦᱩᱞ ᱫᱚ ᱫᱷᱚᱨᱚᱢ ᱨᱮᱱᱟᱜ ᱦᱩᱞ ᱜᱮ, ᱦᱩᱞ ᱫᱚ ᱵᱟᱲᱮ ᱡᱟᱹᱨᱤ ᱛᱟᱦᱮᱱ ᱢᱟᱜᱮ᱾ ᱦᱟᱨᱠᱮᱛ ᱠᱷᱚᱱ, ᱥᱟᱥᱮᱛ ᱠᱷᱚᱱ, ᱮᱲᱮᱜ ᱠᱷᱚᱱ, ᱟᱸᱫᱟᱜ ᱠᱷᱚᱱ, ᱦᱩᱞ ᱫᱚ ᱫᱷᱚᱨᱚᱢ ᱨᱮᱭᱟᱜ ᱦᱩᱞ ᱜᱮ, ᱦᱩᱞ ᱫᱚ ᱵᱟᱲᱮ ᱡᱟᱹᱨᱤ ᱛᱟᱦᱮᱱ ᱢᱟᱜᱮ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱟᱯᱮ ᱯᱮ ᱧᱮᱞᱮᱜᱼᱟ ᱥᱟᱱᱛᱟᱞᱤ ᱥᱯᱮᱥᱟᱞ ᱠᱷᱚᱵᱚᱨ ᱟᱠᱷᱲᱟ᱾ ᱯᱩᱨᱵᱚ ᱵᱚᱨᱫᱷᱚᱢᱟᱱ ᱡᱤᱞᱟ ᱨᱮᱱᱟᱜ ᱡᱟᱢᱟᱞᱯᱩᱨ ᱵᱚᱱᱚᱛ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱦᱩᱜᱽᱞᱤ ᱡᱳᱱ ᱨᱮᱱ ᱦᱮᱰ ᱞᱚᱠᱥᱢᱤ ᱱᱟᱨᱟᱭᱚᱱ ᱠᱤᱥᱠᱩᱣᱟᱜ ᱠᱩᱨᱩᱢᱩᱴᱩ ᱛᱮ ᱢᱤᱫ ᱫᱩᱯᱲᱩᱵ ᱦᱩᱭ ᱥᱟᱹᱛ ᱮᱱᱟ᱾ ᱚᱱᱟ ᱫᱩᱯᱲᱩᱵ ᱨᱮ ᱞᱚᱠᱥᱢᱤ ᱱᱟᱨᱟᱭᱚᱱ ᱠᱤᱥᱠᱩᱣᱟᱜ ᱞᱟᱹᱭ ᱟᱠᱟᱫᱟᱭ, ᱥᱟᱱᱟᱢ ᱥᱟᱱᱛᱟᱲ ᱥᱚᱢᱟᱡᱽ ᱨᱮᱱ ᱦᱚᱲ ᱠᱚ ᱥᱮᱸᱜᱮᱞ ᱥᱚᱢᱟᱡᱽ ᱵᱮᱱᱟᱣ ᱨᱟᱠᱟᱵ ᱦᱩᱭᱩᱜᱼᱟ, ᱛᱚᱵᱮ ᱜᱮ ᱥᱟᱱᱛᱟᱲ ᱠᱚᱣᱟᱜ ᱦᱩᱫᱟᱹ ᱡᱩᱲᱩ ᱥᱟᱶ ᱟᱵᱚᱣᱟᱜ ᱦᱚᱠ ᱟᱹᱭᱫᱟᱹᱨ ᱩᱥᱟᱹᱨᱟ ᱥᱟᱺᱦᱤᱡ ᱵᱚᱱ ᱧᱟᱢᱟ᱾ ᱟᱨ ᱡᱩᱢᱤᱫ ᱠᱟᱛᱮ ᱦᱩᱞᱥᱟᱹᱭ ᱞᱮᱠᱷᱟᱱ ᱵᱷᱟᱨᱚᱛ ᱥᱚᱨᱠᱟᱨ ᱦᱚᱸ ᱥᱟᱨᱱᱟ ᱫᱷᱚᱨᱚᱢ ᱠᱚᱞᱟᱢ ᱠᱳᱰ ᱮᱢ ᱨᱮ ᱵᱚᱲᱦᱮᱜᱼᱟᱭ᱾ ᱡᱷᱟᱲᱠᱷᱚᱸᱰ ᱨᱮᱱᱟᱜ ᱵᱳᱠᱟᱨᱳ ᱡᱮᱞᱟ ᱫᱷᱤᱨᱤᱫᱟᱜ ᱟᱹᱛᱩ ᱨᱮ ᱢᱟᱪᱮᱛ ᱩᱯᱮᱱᱫᱨᱚ ᱢᱩᱨᱢᱩᱣᱟᱜ ᱠᱩᱨᱩᱢᱩᱴᱩ ᱛᱮ ᱢᱤᱫᱴᱟᱝ ᱮᱵᱷᱮᱱ ᱚᱞᱪᱤᱠᱤ ᱤᱛᱩᱱ ᱟᱥᱲᱟ ᱠᱚ ᱡᱷᱤᱡ ᱥᱟᱹᱜᱩᱱ ᱟᱠᱟᱫᱟ᱾ ᱟᱨ ᱚᱸᱰᱮ ᱚᱞᱪᱤᱠᱤ ᱥᱠᱨᱤᱯᱴ ᱥᱮ ᱚᱞᱪᱤᱠᱤ ᱯᱟᱹᱨᱥᱤ ᱛᱮ, ᱥᱟᱱᱛᱟᱞᱤ ᱯᱟᱹᱨᱥᱤ ᱛᱮᱠᱚ ᱯᱟᱲᱦᱟᱣᱮᱫ ᱠᱚᱣᱟ᱾ ᱟᱨ ᱱᱤᱛᱚᱜ ᱚᱱᱟ ᱥᱠᱩᱞ ᱵᱟᱨᱮ ᱛᱮᱜᱮ ᱟᱵᱚ ᱯᱷᱳᱱ ᱠᱚᱞ ᱨᱮ ᱟᱨᱦᱚᱸ ᱡᱟᱹᱥᱛᱤ ᱠᱟᱭ ᱛᱮᱵᱚᱱ ᱵᱟᱰᱟᱭᱟ᱾ ᱟᱨ ᱚᱱᱟ ᱞᱟᱹᱜᱤᱫ ᱱᱤᱛᱚᱜ ᱯᱷᱳᱱ ᱠᱚᱞ ᱨᱮ ᱟᱹᱞᱤᱧ ᱥᱟᱞᱟᱜ ᱡᱚᱯᱲᱟᱣ ᱢᱮᱱᱟᱭᱟ ᱚᱱᱟ ᱥᱠᱩᱞ ᱨᱮᱱ ᱜᱮ ᱢᱟᱪᱮᱛ ᱩᱯᱮᱱᱫᱨᱚ ᱢᱩᱨᱢᱩ᱾ ᱦᱮᱸ ᱩᱯᱮᱱᱫᱨᱚ, ᱡᱟᱦᱟᱸᱧ ᱠᱩᱞᱤᱭᱮᱫ ᱢᱮ ᱛᱟᱦᱮᱸᱜᱼᱟ ᱡᱮ ᱛᱤᱱᱟᱹᱜ ᱜᱟᱱ ᱯᱟᱹᱴᱷᱩᱣᱟᱹ ᱚᱱᱟ ᱥᱠᱩᱞ ᱨᱮ ᱢᱮᱱᱟᱜ ᱠᱚᱣᱟ ᱱᱤᱛ ᱫᱷᱟᱹᱵᱤᱡ ᱛᱮ? 15 ᱢᱮᱰᱟᱢ᱾ ᱟᱨ ᱱᱤᱛ ᱫᱷᱟᱹᱵᱤᱡ ᱪᱮᱫ ᱞᱮᱠᱟ ᱯᱟᱲᱦᱟᱣ ᱠᱚ, ᱠᱞᱟᱥ ᱛᱤᱨᱮ ᱦᱩᱭᱩᱜ ᱠᱟᱱᱟ ᱥᱮ ᱥᱚᱨᱠᱟᱨᱤ ᱜᱚᱲᱚ ᱥᱚᱯᱚᱦᱚᱫ ᱠᱚ ᱧᱟᱢᱚᱜ ᱠᱟᱱᱟ ᱥᱮ ᱵᱟᱝᱟ, ᱟᱨ ᱢᱟᱪᱮᱫ ᱠᱚᱜᱮ ᱛᱤᱱᱟᱹᱜ ᱟᱠᱚ ᱢᱟᱪᱮᱫ? ᱟᱞᱮ ᱢᱟᱪᱮᱫ ᱢᱮᱱᱟᱜ ᱞᱮᱭᱟ ᱯᱮᱭᱟ᱾ ᱤᱧ ᱢᱮᱱᱟᱹᱧᱟ ᱩᱯᱮᱱᱫᱨᱚ ᱢᱩᱨᱢᱩ, ᱫᱚᱥᱟᱨ ᱨᱮ ᱢᱮᱱᱟᱭᱟ ᱜᱳᱯᱤᱱᱟᱛᱷ ᱢᱩᱨᱢᱩ, ᱛᱮᱥᱟᱨ ᱨᱮ ᱢᱮᱱᱟᱭᱟ ᱜᱳᱵᱤᱱ ᱢᱩᱨᱢᱩ᱾ ᱟᱨ ᱱᱚᱣᱟ ᱟᱥᱲᱟ ᱫᱚ ᱪᱟᱞᱟᱜ ᱠᱟᱱᱟ ᱚᱛᱮ ᱢᱟᱦᱟ ᱠᱷᱚᱡ ᱚᱛᱮ ᱢᱟᱦᱟ 10 ᱴᱟᱲᱟᱝ ᱠᱷᱚᱱ ᱥᱩᱨᱩᱜ ᱠᱟᱱᱟ᱾ ᱟᱨ ᱡᱟᱹᱨᱩᱢ ᱢᱟᱦᱟ ᱨᱮᱦᱚᱸ 10 ᱴᱟᱲᱟᱝ ᱠᱷᱚᱱ ᱥᱩᱨᱩᱜ ᱠᱟᱱᱟ ᱢᱮᱰᱟᱢ᱾ ᱟᱨ ᱢᱟᱱᱮ ᱥᱚᱨᱠᱟᱨ ᱥᱮᱫ ᱠᱷᱚᱱ ᱜᱚᱲᱚ ᱥᱚᱯᱚᱦᱚᱫ ᱫᱚ ᱱᱤᱛᱚᱜ ᱫᱷᱟᱹᱵᱤᱡ ᱵᱟᱝ ᱧᱟᱢᱚᱜ ᱠᱟᱱᱟ᱾ ᱫᱤᱱ ᱜᱮ ᱠᱞᱟᱥ ᱫᱚ ᱦᱩᱭᱩᱜ ᱠᱟᱱᱟ? ᱦᱳᱭ, ᱫᱤᱱ ᱜᱮ ᱦᱩᱭᱩᱜ ᱠᱟᱱᱟ᱾ ᱟᱪᱪᱷᱟ, ᱟᱨ ᱛᱤᱱᱟᱹᱜ ᱜᱟᱱ ᱜᱤᱫᱽᱨᱟᱹ, ᱮᱠᱷᱮᱱ ᱢᱟᱨᱟᱝ ᱯᱟᱹᱴᱷᱩᱣᱟᱹ ᱠᱚᱜᱮ ᱢᱮᱱᱟᱜ ᱠᱚᱣᱟ ᱥᱮ ᱦᱩᱰᱤᱧ ᱜᱤᱫᱽᱨᱟᱹ ᱦᱚᱸ ᱢᱮᱱᱟᱜ ᱠᱚᱣᱟ? ᱢᱮᱱᱟᱜ ᱠᱚᱣᱟ, 50 ᱴᱟᱜ ᱢᱮᱱᱟᱜ ᱠᱚᱣᱟ ᱯᱨᱟᱭᱢᱟᱨᱤ ᱨᱮᱱ, 15 ᱴᱟᱜ ᱢᱮᱱᱟᱜ ᱠᱚᱣᱟ ᱢᱤᱰᱤᱞ ᱨᱮᱱ, ᱟᱨ 12 ᱴᱟᱜ ᱢᱮᱱᱟᱜ ᱠᱚᱣᱟ ᱢᱮᱴᱨᱤᱠ ᱨᱮᱱ᱾ ᱟᱪᱪᱷᱟ, ᱟᱪᱪᱷᱟ, ᱟᱹᱰᱤ ᱟᱭᱢᱟ ᱥᱟᱨᱦᱟᱣ ᱜᱚᱢᱠᱮ, ᱱᱚᱝᱠᱟᱱᱟᱜ ᱢᱤᱫᱴᱟᱝ ᱟᱯᱮ ᱯᱟᱹᱣᱲᱤ ᱯᱮ ᱞᱟᱦᱟ ᱟᱠᱟᱫ ᱛᱟᱵᱚᱱᱟ᱾ ᱱᱚᱝᱠᱟ ᱜᱮ ᱟᱨᱦᱚᱸ ᱮᱴᱟᱜ ᱮᱴᱟᱜ ᱡᱟᱭᱜᱟ ᱠᱚᱨᱮ ᱦᱚᱸ ᱱᱚᱝᱠᱟᱱᱟᱜ ᱥᱠᱩᱞ ᱠᱚ ᱵᱮᱱᱟᱣ ᱞᱟᱹᱠᱛᱤ ᱠᱟᱱ ᱛᱟᱵᱚᱱᱟ, ᱡᱟᱦᱟᱸ ᱠᱷᱟᱹᱛᱤᱨ ᱛᱮ ᱟᱵᱚ ᱥᱟᱱᱛᱟᱲᱤ ᱚᱞᱪᱤᱠᱤ ᱥᱮ ᱥᱟᱱᱛᱟᱲᱤ ᱯᱟᱹᱨᱥᱤ ᱛᱮ ᱟᱵᱚᱨᱮᱱ ᱜᱤᱫᱽᱨᱟᱹ ᱠᱚᱠᱚ ᱥᱮᱪᱮᱫ ᱫᱟᱲᱮᱭᱟᱜᱼᱟ᱾ ᱱᱤᱛ ᱵᱚᱱ ᱧᱮᱞ ᱞᱮᱜᱮ ᱛᱮᱦᱮᱧᱟᱜ ᱟᱨᱦᱚᱸ ᱮᱴᱟᱜ ᱠᱷᱚᱵᱚᱨ᱾ ᱡᱷᱟᱲᱠᱷᱚᱸᱰ ᱨᱮᱱᱟᱜ ᱵᱷᱚᱜᱽᱱᱟᱰᱤ ᱟᱹᱛᱩ ᱨᱮ ᱛᱮᱦᱮᱧ ᱟᱹᱛᱩ ᱜᱟᱶᱞᱟ ᱠᱚ ᱢᱟᱹᱡᱷᱤ ᱛᱷᱟᱱ ᱥᱟᱯᱷᱟ ᱠᱟᱹᱢᱤ ᱦᱚᱨᱟ ᱠᱚ ᱮᱛᱚᱦᱚᱵ ᱠᱮᱫᱟ᱾ ᱪᱮᱫᱟᱜ ᱥᱮ ᱥᱤᱫᱩ ᱠᱟᱹᱱᱦᱩ ᱵᱚᱝᱥᱚᱫᱷᱚᱨ ᱨᱟᱢᱮᱥᱣᱚᱨ ᱢᱩᱨᱢᱩ ᱜᱚᱡ ᱜᱷᱚᱴᱚᱱ ᱨᱮ ᱥᱚᱨᱠᱟᱨ ᱯᱟᱦᱴᱟ ᱥᱮᱫ ᱠᱷᱚᱱ CBI ᱡᱟᱸᱪ ᱠᱟᱹᱢᱤ ᱦᱚᱨᱟ ᱱᱤᱛ ᱫᱷᱟᱹᱵᱤᱡ ᱛᱮ ᱵᱟᱝ ᱮᱛᱚᱦᱚᱵ ᱟᱠᱟᱱᱟ᱾ ᱚᱱᱟ ᱠᱷᱟᱹᱛᱤᱨ ᱢᱚᱱᱰᱚᱞ ᱢᱩᱨᱢᱩᱣᱟᱜ ᱢᱮᱱ, ᱮᱴᱟᱜ ᱜᱟᱛᱟᱠ ᱦᱚᱲ ᱠᱚ ᱵᱮᱵᱟᱹᱲᱤᱡ ᱱᱟᱦᱟᱪᱟᱨ ᱠᱟᱹᱢᱤ ᱨᱮᱱᱟᱜ ᱠᱚ ᱨᱤᱠᱟᱹ ᱞᱮᱠᱷᱟᱱ ᱟᱵᱚᱨᱮᱱ ᱦᱟᱯᱲᱟᱢ ᱟᱨ ᱵᱚᱸᱜᱟ ᱵᱩᱨᱩ ᱠᱚ ᱟᱛᱟᱝ ᱫᱟᱨᱟᱢᱟ᱾ ᱚᱱᱟᱛᱮ ᱦᱟᱯᱲᱟᱢ ᱟᱨ ᱵᱚᱸᱜᱟ ᱵᱩᱨᱩ ᱛᱷᱟᱱ ᱫᱚ ᱥᱟᱯᱷᱟ ᱫᱚᱦᱚ ᱞᱟᱹᱠᱛᱤ ᱠᱟᱱ ᱛᱟᱵᱚᱱᱟ᱾ ᱯᱚᱥᱪᱤᱢ ᱢᱮᱫᱽᱱᱤᱯᱩᱨ ᱨᱮᱱᱟᱜ ᱠᱮᱥᱯᱩᱨ ᱵᱚᱞᱤᱭᱟ ᱟᱹᱛᱩ ᱨᱮ ᱢᱟᱹᱡᱷᱤ ᱯᱟᱨᱟᱱᱤᱠ ᱜᱚᱰᱮᱛ ᱠᱚᱣᱟᱜ ᱠᱩᱨᱩᱢᱩᱴᱩ ᱛᱮ ᱢᱤᱫ ᱫᱩᱯᱲᱩᱵ ᱠᱚ ᱫᱚᱦᱚ ᱞᱮᱫᱟ᱾ ᱚᱱᱟ ᱫᱩᱯᱲᱩᱵ ᱨᱮ ᱜᱟᱞᱢᱟᱨᱟᱣ ᱠᱮᱫᱟ ᱠᱚ ᱵᱮᱝᱜᱚᱞ ᱯᱚᱱᱚᱛ ᱨᱮ ᱯᱷᱮᱠ ST certificate, ᱵᱷᱮᱜᱟᱨ ᱛᱮ ᱥᱟᱱᱛᱟᱞᱤ ᱵᱳᱨᱰ, 2006 ᱯᱷᱚᱨᱮᱥᱴ ᱞᱚ, ᱟᱡᱚᱫᱤᱭᱟᱹ ᱥᱩᱛᱟᱹᱱ ᱴᱟᱺᱰᱤ ᱫᱩᱜ ᱫᱟᱨᱟᱢ, ᱱᱚᱣᱟ ᱠᱚ ᱵᱟᱵᱚᱛ ᱛᱮᱠᱚ ᱜᱟᱞᱢᱟᱨᱟᱣ ᱠᱮᱫᱟ᱾ ᱚᱱᱟ ᱫᱩᱯᱲᱩᱵ ᱨᱮ ᱯᱟᱨᱜᱟᱱᱟ ᱵᱟᱵᱟ ᱜᱩᱨᱩᱫᱟᱥ ᱦᱮᱢᱵᱨᱚᱢ ᱦᱚᱸ ᱥᱮᱴᱮᱨ ᱮ ᱛᱟᱦᱮᱸ ᱠᱟᱱᱟ᱾ ᱦᱚᱞᱟ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱩᱫᱚᱞᱟ ᱨᱮᱱᱟᱜ ᱢᱤᱫᱩᱱ ᱟᱠᱷᱲᱟ ᱨᱮ ᱡᱷᱟᱲᱠᱷᱚᱸᱰ ᱢᱩᱠᱛᱤ ᱢᱳᱨᱪᱟ ᱨᱮᱱ ᱱᱟᱣᱟ ᱨᱟᱡᱽᱡᱚ ᱥᱚᱵᱷᱟᱯᱚᱛᱤ ᱟᱧᱡᱚᱞᱤ ᱥᱚᱨᱮᱱ ᱥᱮᱴᱮᱨ ᱮ ᱛᱟᱦᱮᱸ ᱠᱟᱱᱟ᱾ ᱚᱸᱰᱮ ᱥᱮᱴᱮᱨ ᱠᱟᱛᱮ ᱵᱤᱨᱥᱟ ᱢᱩᱱᱰᱟ ᱦᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱜᱚᱰ ᱡᱚᱦᱟᱨ ᱠᱮᱫᱟᱭ᱾ ᱚᱱᱟ ᱛᱟᱭᱚᱢ ᱚᱱᱟ ᱫᱩᱯᱲᱩᱵ ᱨᱮ ᱞᱟᱹᱭ ᱠᱮᱫᱟᱭ, ᱫᱟᱨᱟᱭ ᱠᱟᱱ ᱯᱚᱧᱪᱟᱭᱮᱛ ᱵᱟᱪᱷᱱᱟᱣ ᱨᱮ ᱥᱟᱱᱟᱢ ᱠᱟᱹᱢᱤᱭᱟᱹ ᱠᱚ ᱫᱤᱥ ᱦᱩᱫᱤᱥ ᱮ ᱪᱟᱞ ᱟᱠᱚᱣᱟ᱾ ᱩᱱᱤ ᱥᱟᱞᱟᱜ ᱟᱭᱢᱟ ᱡᱷᱟᱲᱠᱷᱚᱸᱰ ᱢᱩᱠᱛᱤ ᱢᱳᱨᱪᱟ ᱨᱮᱱ ᱠᱟᱹᱢᱤᱭᱟᱹ ᱚᱱᱟ ᱢᱤᱫᱩᱱ ᱟᱠᱷᱲᱟ ᱨᱮ ᱥᱮᱴᱮᱨ ᱠᱚ ᱛᱟᱦᱮᱸ ᱠᱟᱱᱟ᱾ ᱟᱵᱚ ᱡᱩᱢᱤᱫ ᱵᱚ ᱛᱟᱦᱮᱱ ᱢᱟ᱾ ᱟᱨ ᱦᱤᱡᱩᱜ ᱠᱟᱱ ᱫᱤᱱ ᱨᱮ ᱡᱟᱦᱟᱸ ᱜᱮ ᱯᱚᱧᱪᱟᱭᱮᱛ ᱟᱨ ᱡᱤᱞᱟ ᱯᱚᱨᱤᱥᱚᱫ ᱤᱞᱮᱠᱥᱚᱱ ᱦᱤᱡᱩᱜ ᱠᱟᱱᱟ ᱱᱟᱦᱟᱜ, ᱚᱱᱟᱨᱮ ᱵᱷᱟᱹᱜᱤ ᱫᱷᱟᱨᱟ ᱵᱚ ᱯᱟᱨᱯᱷᱚᱨᱢ ᱫᱟᱲᱮᱭᱟᱜ ᱢᱟ᱾ ᱟᱨ ᱱᱚᱣᱟ ᱢᱚᱭᱩᱨᱵᱷᱚᱸᱡᱽ ᱨᱮ ᱟᱵᱚ ᱡᱷᱟᱲᱠᱷᱚᱸᱰ ᱢᱩᱠᱛᱤ ᱢᱳᱨᱪᱟ ᱦᱟᱜ ᱡᱷᱟᱱᱰᱟ ᱵᱚ ᱨᱟᱠᱟᱵ ᱫᱟᱲᱮᱭᱟᱜ ᱢᱟ᱾ ᱟᱵᱚ ᱵᱚᱱ ᱧᱮᱞ ᱠᱮᱜᱼᱟ ᱥᱟᱱᱛᱟᱲ ᱥᱟᱶ ᱡᱚᱯᱲᱟᱣ ᱟᱠᱟᱱ ᱥᱟᱢᱮᱞᱟᱭ ᱠᱷᱚᱵᱚᱨ ᱠᱚ᱾ ᱟᱨ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱟᱨᱦᱚᱸ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾